ᱯᱩᱭᱞᱩ ᱨᱮ ᱥᱟᱱᱟᱢ ᱠᱚ ᱡᱚᱦᱟᱨ ᱜᱮ᱾ ᱟᱹᱞᱤᱧ ᱜᱮ ᱪᱷᱟᱹᱜᱩᱱᱟᱛᱷ ᱥᱚᱨᱮᱱ, ᱟᱨ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱛᱚ ᱵᱟᱥ, ᱟᱹᱞᱤᱧ ᱦᱚᱸ ᱢᱚᱡᱽ ᱜᱮ ᱢᱮᱱᱟᱜ ᱞᱤᱧᱟ᱾ ᱡᱟ ᱞᱮᱠᱟ ᱜᱮ ᱨᱟᱴ ᱯᱟᱴ ᱥᱟᱡᱟᱣ ᱥᱟᱯᱲᱟᱣ ᱠᱟᱛᱮᱫ ᱱᱚᱜᱼᱚᱭ ᱦᱟᱸᱜ ᱪᱟᱞᱟᱣ ᱦᱩᱭᱩᱜ ᱠᱟᱱᱟ ᱛᱮᱦᱮᱧ ᱫᱚ ᱦᱟᱸᱜ ᱥᱟᱨᱚᱥᱠᱚᱬᱟ ᱦᱟᱴ, ᱦᱮᱸ ᱥᱮ᱾ ᱟᱹᱰᱤ ᱦᱚᱲ ᱯᱮ ᱟᱸᱡᱚᱢ ᱟᱠᱟᱫ ᱜᱮᱭᱟ ᱥᱟᱨᱚᱥᱠᱚᱬᱟ ᱦᱟᱴ, ᱱᱚᱣᱟ ᱳᱰᱤᱥᱟ, ᱢᱮᱱᱫᱚ ᱦᱟᱸᱜ ᱚᱱᱟ ᱡᱷᱟᱲᱠᱷᱚᱸᱰ ᱡᱟᱯᱟᱜ ᱨᱮ ᱟᱞᱮ ᱱᱚᱣᱟ ᱳᱰᱤᱥᱟ ᱨᱮ ᱦᱟᱸᱜ, ᱢᱮᱱᱫᱚ ᱟᱞᱮ ᱳᱰᱤᱥᱟ ᱫᱚ ᱵᱟᱝ ᱦᱟᱸᱜ, ᱟᱞᱮ ᱫᱚ ᱦᱟᱸᱜ ᱡᱷᱟᱲᱠᱷᱚᱸᱰ ᱦᱚᱸ ᱠᱟᱱᱟᱞᱮ, ᱟᱫᱚ ᱪᱟᱞᱟᱜ ᱠᱟᱱᱟᱞᱮ ᱳᱰᱤᱥᱟ ᱦᱟᱸᱜ ᱨᱮ ᱦᱩᱭᱩᱜ ᱠᱟᱱᱟ ᱢᱚᱭᱩᱨᱵᱷᱚᱸᱡᱽ ᱨᱮ ᱰᱤᱥᱴᱨᱤᱠᱴ ᱨᱮᱱᱟᱜ ᱢᱤᱫᱴᱟᱝ ᱯᱷᱮᱢᱟᱥ ᱡᱟᱭᱜᱟ, ᱡᱟᱦᱟᱸ ᱫᱚ ᱦᱟᱸᱜ ᱥᱮᱨᱮᱧ ᱠᱚᱯᱮ ᱟᱸᱡᱚᱢ ᱟᱠᱟᱫ ᱜᱮᱭᱟ, ᱥᱟᱨᱚᱥᱠᱚᱬᱟ ᱦᱟᱴ, ᱦᱮᱸ ᱥᱮ᱾ ᱛᱚ ᱚᱸᱰᱮ ᱜᱮ ᱪᱟᱞᱟᱣ ᱦᱩᱭᱩᱜ ᱠᱟᱱᱟ, ᱟᱨ ᱥᱟᱶᱛᱮ ᱦᱟᱸᱜ ᱯᱮ ᱧᱮᱞ ᱫᱟᱲᱮᱭᱟᱜ ᱠᱟᱱᱟ, please come in the stage. ᱟᱨ ᱥᱟᱶᱛᱮ ᱯᱮ ᱧᱮᱞ ᱫᱟᱲᱮᱭᱟᱜ ᱠᱟᱱᱟ, ᱛᱮᱦᱮᱧ ᱫᱚ ᱦᱟᱸᱜ ᱤᱧ ᱥᱟᱶᱛᱮ ᱪᱟᱞᱟᱜ ᱠᱟᱱᱟᱭ᱾ ᱩᱯᱨᱩᱢ ᱞᱟᱹᱭ ᱛᱟᱢ᱾ ᱤᱧᱟᱹᱜ ᱩᱯᱨᱩᱢ? ᱟᱢ ᱵᱟᱹᱦᱩ ᱠᱟᱱᱟᱭ᱾ ᱟᱫᱚ ᱤᱧ ᱵᱟᱹᱦᱩ ᱠᱟᱱ ᱨᱮᱦᱚᱸ, ᱟᱫᱚ ᱧᱩᱛᱩᱢ ᱫᱚ ᱞᱟᱹᱭ ᱟᱠᱚ ᱢᱮ᱾ ᱟᱹᱰᱤ ᱜᱟᱱ ᱦᱟᱸᱜ ᱱᱟᱣᱟ ᱠᱚ ᱧᱮᱞᱮᱜᱼᱟ, ᱦᱮᱸ ᱥᱮ, ᱵᱟᱠᱚ ᱵᱟᱲᱟᱭᱟ ᱚᱠᱚᱭ ᱠᱟᱱᱟᱭ ᱩᱱᱤ ᱫᱚ᱾ ᱢᱟᱲᱟᱝ ᱨᱮ ᱥᱟᱱᱟᱢ ᱠᱚᱜᱮ ᱡᱚᱦᱟᱨ᱾ ᱟᱨ ᱤᱧ ᱫᱚ ᱥᱩᱨᱩᱵᱟᱞᱤ ᱥᱚᱨᱮᱱ, ᱢᱟᱱᱮ ᱟᱡ ᱣᱟᱭᱤᱯᱷ᱾ ᱡᱩᱨᱤ᱾ ᱦᱮᱸ ᱥᱮ, ᱟᱫᱚ ᱮᱱᱠᱷᱟᱱ ᱟᱨ ᱱᱤᱛᱚᱜ ᱫᱚᱞᱤᱧ ᱪᱟᱞᱟᱜ ᱠᱟᱱᱟ ᱦᱟᱴ᱾ ᱟᱫᱚ ᱦᱟᱴ ᱫᱚ ᱦᱟᱸᱜ ᱪᱮᱫ ᱠᱷᱟᱹᱛᱤᱨᱮᱢ ᱪᱟᱞᱟᱜ ᱠᱟᱱᱟ? ᱥᱩᱠᱨᱤ ᱡᱤᱞ ᱟᱹᱜᱩ? ᱦᱳᱭ, ᱥᱩᱠᱨᱤ ᱡᱤᱞ ᱟᱹᱜᱩ᱾ ᱥᱩᱠᱨᱤ ᱡᱤᱞ ᱟᱹᱰᱤ ᱫᱤᱱ ᱠᱷᱚᱱ ᱵᱟᱝ ᱡᱚᱢ ᱵᱟᱲᱟ ᱦᱩᱭ ᱠᱟᱱᱟ ᱛᱚ, ᱟᱫᱚ ᱥᱩᱠᱨᱤ ᱡᱤᱞ ᱦᱟᱸᱜ ᱦᱟᱛᱟᱣ ᱞᱤᱧ ᱪᱟᱞᱟᱜ ᱠᱟᱱᱟ᱾ ᱟᱫᱚ ᱥᱩᱠᱨᱤ ᱡᱤᱞ ᱫᱚ ᱵᱟᱹᱧ ᱦᱟᱛᱟᱣᱟ, ᱱᱚᱣᱟ ᱥᱤᱛᱩᱝ ᱨᱮ ᱡᱚᱢ ᱩᱪᱤᱛ ᱵᱟᱝ ᱠᱟᱱᱟ, ᱦᱮᱸ ᱥᱮ? ᱵᱟᱝ ᱴᱷᱤᱠ ᱠᱟᱱᱟ᱾ ᱟᱫᱚ ᱟᱹᱰᱤ ᱡᱳᱨ ᱜᱮ ᱥᱤᱛᱩᱝ ᱠᱟᱱᱟ, ᱱᱚᱜᱼᱚᱭ ᱱᱤᱛᱚᱜ ᱦᱟᱸᱜ 3:30 ᱵᱟᱡᱮ ᱜᱟᱱ ᱦᱩᱭᱩᱜ ᱠᱟᱱᱟ ᱯᱟᱞᱮ ᱥᱮ? 3:30 ᱵᱟᱡᱮ᱾ ᱟᱫᱚ ᱪᱮᱫ ᱠᱷᱟᱹᱛᱤᱨ ᱞᱟᱝ ᱪᱟᱞᱟᱜ ᱠᱟᱱᱟ, ᱚᱱᱟ ᱠᱚ ᱞᱟᱹᱭ ᱧᱚᱜ ᱟᱠᱚ ᱢᱮ᱾ ᱪᱮᱫ ᱠᱷᱟᱹᱛᱤᱨ, ᱵᱟᱯᱞᱟ ᱚᱲᱟᱜ ᱠᱚ ᱞᱟᱹᱭ ᱟᱠᱟᱫ ᱞᱤᱧᱟ, ᱟᱫᱚ ᱜᱤᱯᱷᱴ ᱦᱟᱛᱟᱣ ᱞᱤᱧ ᱪᱟᱞᱟᱜ ᱠᱟᱱᱟ᱾ ᱜᱤᱯᱷᱴ ᱦᱟᱛᱟᱣ ᱞᱤᱧ ᱪᱟᱞᱟᱜ ᱠᱟᱱᱟ, ᱟᱨ ᱥᱟᱶᱛᱮ ᱦᱟᱸᱜ ᱞᱩᱜᱽᱲᱤ ᱠᱚ ᱦᱟᱸᱜ ᱞᱤᱧ ᱦᱟᱛᱟᱣᱟ᱾ ᱞᱩᱜᱽᱲᱤ ᱫᱚ ᱟᱨ ᱰᱨᱮᱥ ᱦᱟᱛᱟᱣ ᱦᱩᱭᱩᱜ ᱠᱟᱱᱟ, ᱦᱮᱸ ᱥᱮ? ᱟᱨ ᱰᱨᱮᱥ ᱫᱚ ᱱᱚᱣᱟ ᱠᱷᱟᱹᱛᱤᱨ ᱦᱟᱛᱟᱣ ᱦᱩᱭᱩᱜ ᱠᱟᱱᱟ ᱦᱟᱸᱜ, ᱡᱚᱞ ᱥᱚᱭᱭᱟ ᱵᱟᱠᱷᱨᱟ᱾ ᱛᱚ ᱤᱧ ᱟᱭᱳ ᱫᱚ ᱡᱚᱞ ᱥᱚᱭᱭᱟ ᱠᱟᱱᱟ, ᱛᱚ ᱩᱱᱤ ᱵᱟᱭ ᱠᱟᱹᱢᱤ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱦᱟᱸᱜ ᱵᱟᱹᱦᱩ ᱛᱟᱹᱠᱤᱱ ᱚᱱᱟ ᱠᱟᱹᱢᱤᱭᱟᱜ ᱠᱤᱱ ᱜᱚᱜ ᱟᱠᱟᱫ ᱠᱤᱱ᱾ ᱛᱚ ᱚᱸᱰᱮ ᱠᱚ ᱞᱟᱹᱭ ᱦᱚᱪᱚ ᱟᱠᱟᱫᱼᱟ ᱡᱮ ᱵᱟᱝ ᱰᱨᱮᱥ ᱦᱟᱛᱟᱣ ᱯᱮ ᱱᱤᱡᱮ ᱛᱮᱜᱮ, ᱟᱨ ᱚᱱᱟ ᱞᱟᱹᱜᱤᱫ ᱯᱩᱭᱥᱟᱹ ᱠᱚ ᱵᱷᱮᱡᱟ ᱟᱠᱟᱫᱼᱟ᱾ ᱛᱟᱨᱟᱥ ᱵᱟᱡᱮ᱾ ᱦᱚᱸ, ᱟᱨ ᱛᱟᱨᱟᱥ ᱟᱹᱰᱤ ᱡᱳᱨ ᱥᱤᱛᱩᱝ ᱠᱟᱱᱟ, ᱛᱚ ᱤᱧ ᱫᱚ ᱪᱚᱥᱢᱟᱧ ᱞᱟᱜᱟᱣ ᱟᱠᱟᱫ ᱛᱮᱧ ᱠᱚᱭᱚᱜ ᱟᱠᱟᱫᱼᱟ, ᱦᱮᱸ ᱥᱮ, ᱢᱮᱱᱠᱷᱟᱱ ᱟᱡ ᱫᱚ ᱦᱟᱸᱜ ᱵᱟᱭ ᱠᱚᱭᱚᱜ ᱫᱟᱲᱮ ᱟᱠᱟᱫᱼᱟ᱾ ᱧᱩᱲᱩ ᱧᱩᱲᱩ ᱜᱮ᱾ ᱛᱚ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮᱱ ᱪᱟᱞᱟᱜ ᱟᱵᱚᱱ, ᱵᱞᱚᱜ ᱠᱚᱱᱴᱤᱱᱤᱭᱩ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱡᱟᱦᱟᱱᱟᱜ ᱠᱚ ᱢᱮᱱ ᱥᱟᱱᱟᱭᱮᱫ ᱢᱮᱭᱟ? ᱪᱮᱫ ᱮᱢ ᱢᱮᱱ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱡᱟᱹᱥᱛᱤ ᱵᱟᱝ ᱵᱤᱞᱚᱢ ᱠᱟᱛᱮ ᱨᱟᱴᱯᱟᱴ ᱵᱚᱱ ᱪᱟᱞᱟᱣ ᱞᱮᱱᱜᱮ ᱱᱤᱛᱚᱜ ᱰᱟᱭᱨᱮᱠᱴ ᱥᱟᱨᱚᱥᱠᱚᱬᱟ᱾ ᱟᱨ ᱱᱤᱛᱚᱜ ᱱᱚᱜᱼᱚᱭ ᱪᱟᱞᱟᱣ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮ ᱛᱟᱵᱚᱱᱟ ᱯᱮ ᱮᱠᱫᱚᱢ ᱦᱟᱣᱟ ᱨᱮ᱾ ᱟᱨ ᱱᱤᱛᱚᱜ ᱯᱷᱟᱭᱱᱟᱞᱤ ᱦᱟᱴ ᱥᱮᱴᱮᱨ ᱦᱩᱭ ᱠᱟᱱᱟ, ᱟᱨ ᱜᱮᱨᱮᱡᱽ ᱨᱮ ᱜᱟᱹᱰᱤ ᱫᱚ ᱫᱚᱦᱚ ᱦᱩᱭ ᱮᱱᱟ, ᱟᱨ ᱱᱚᱛᱮ ᱦᱟᱸᱜ ᱱᱤᱛᱚᱜ ᱵᱚᱞᱚ ᱦᱩᱭ ᱠᱟᱱᱟ ᱦᱟᱴ ᱥᱮᱱ᱾ ᱛᱚ ᱴᱷᱤᱠ ᱜᱮᱭᱟ, ᱱᱤᱛᱚᱜ ᱫᱚ ᱪᱟᱞᱟᱣ ᱞᱮᱱ ᱜᱮᱵᱚᱱ, ᱦᱟᱴ ᱵᱚᱱ ᱫᱟᱬᱟ ᱞᱮᱜᱮ ᱜᱚᱴᱟ᱾ ᱟᱨ ᱱᱚᱰᱮ ᱠᱟᱹᱴᱤᱡ ᱵᱞᱚᱜᱤᱝ ᱞᱟᱹᱜᱤᱫ ᱛᱮ ᱠᱟᱹᱴᱤᱡ ᱞᱟᱡᱟᱣ ᱫᱷᱟᱨᱟ ᱵᱩᱡᱷᱟᱹᱜ ᱠᱟᱱᱟ, ᱟᱹᱰᱤ ᱡᱳᱨ ᱠᱚ ᱠᱚᱭᱚᱜᱼᱟ ᱱᱚᱛᱮ ᱫᱚ ᱟᱞᱮ ᱥᱮᱱ᱾ ᱱᱚᱛᱮ ᱨᱮ ᱡᱟᱹᱥᱛᱤ ᱤᱭᱩᱴᱩᱵᱟᱨ ᱠᱚ ᱵᱟᱹᱪᱩᱜ ᱠᱚᱣᱟ ᱥᱮ, ᱫᱚᱢᱮ ᱠᱚ ᱠᱚᱭᱚᱜᱼᱟ᱾ ᱛᱚ ᱚᱱᱟ ᱞᱟᱡᱟᱣ ᱵᱚᱛᱚᱨ ᱫᱮᱭᱟ ᱠᱟᱛᱮᱱ ᱵᱞᱚᱜᱤᱝ ᱦᱩᱭᱩᱜᱼᱟ᱾ ᱛᱚ ᱟᱯᱮ ᱧᱮᱞ ᱛᱟᱵᱚᱱ ᱯᱮ ᱯᱩᱨᱟᱹ ᱮᱠᱫᱚᱢ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱦᱟᱴ ᱨᱮ, ᱪᱮᱫ ᱞᱮᱠᱟ ᱵᱷᱤᱲ ᱵᱷᱟᱲ ᱢᱮᱱᱟᱜᱼᱟ ᱱᱚᱣᱟ ᱟᱞᱮ ᱱᱚᱣᱟ ᱥᱟᱨᱚᱥᱠᱚᱬᱟ ᱦᱟᱴ᱾ ᱛᱚ ᱴᱷᱤᱠ ᱜᱮᱭᱟ, ᱱᱤᱛᱚᱜ ᱫᱚ ᱞᱟᱦᱟ ᱥᱮᱱ ᱵᱚᱱ ᱧᱮᱞ ᱞᱮᱜᱮ᱾ ᱡᱟᱦᱟᱸ ᱞᱟᱹᱜᱤᱫ ᱱᱚᱰᱮ ᱥᱟᱹᱲᱤ ᱧᱮᱞ ᱦᱩᱭᱱᱟ, ᱛᱚ ᱜᱚᱴᱟ ᱯᱟᱸᱡᱟ ᱵᱟᱲᱟ ᱦᱩᱭᱱᱟ, ᱜᱚᱴᱟ ᱵᱟᱡᱟᱨ, ᱜᱚᱴᱟ ᱦᱟᱴ, ᱢᱮᱱᱠᱷᱟᱱ ᱚᱱᱟ ᱥᱟᱹᱲᱤ ᱵᱟᱭ ᱧᱟᱢ ᱞᱮᱱᱟ᱾ ᱛᱚ ᱱᱚᱛᱮ ᱫᱚ ᱩᱲᱤᱥᱥᱟ ᱠᱟᱱᱟ, ᱚᱱᱟ ᱠᱷᱟᱹᱛᱤᱨ ᱚᱱᱟ ᱵᱮᱥ ᱫᱚ ᱵᱟᱭ ᱧᱟᱢᱚᱜ ᱠᱟᱱᱟ ᱯᱟᱞᱮ᱾ ᱛᱚ ᱜᱟᱯᱟ ᱜᱮ ᱪᱟᱞᱟᱣ ᱦᱩᱭᱩᱜᱼᱟ, ᱵᱚᱲᱟᱜᱩᱲᱟᱹ, ᱵᱚᱲᱟᱜᱩᱲᱟᱹ ᱨᱮ ᱦᱟᱛᱟᱣ ᱦᱩᱭᱩᱜᱼᱟ᱾ ᱟᱨ ᱤᱭᱟᱹ ᱫᱚ ᱵᱟᱯᱞᱟ ᱵᱟᱠᱷᱨᱟ ᱜᱤᱯᱷᱴ ᱦᱟᱸᱜ ᱯᱮᱠᱤᱝ ᱦᱩᱭᱩᱜᱼᱟ, ᱦᱟᱛᱟᱣ ᱦᱩᱭᱩᱜᱼᱟ᱾ ᱛᱚ ᱴᱷᱤᱠ ᱜᱮᱭᱟ, ᱪᱟᱞᱟᱜ ᱠᱟᱱᱟ᱾ ᱱᱚᱰᱮ ᱜᱤᱯᱷᱴ ᱦᱟᱛᱟᱣ ᱦᱮᱡ ᱦᱩᱭ ᱠᱟᱱᱟ, ᱵᱟᱯᱞᱟ ᱵᱟᱠᱷᱨᱟ ᱜᱤᱯᱷᱴ ᱵᱟᱝ᱾ ᱪᱚᱭᱮᱥᱮᱫ ᱛᱟᱹᱞᱤᱧᱟ ᱱᱩᱭ᱾ ᱦᱟᱯᱷ ᱥᱮ ᱤᱭᱟᱹ ᱜᱞᱟᱵᱷᱥ᱾ ᱠᱮᱛᱮ ᱠᱮᱛᱮ ᱵᱷᱤᱛᱨᱤ ᱨᱮ ᱪᱮᱫ ᱫᱟᱢ? ᱵᱮᱥᱤ ᱫᱟᱢ ᱨᱮ ᱢᱟᱱᱮ 120, 50᱾ ᱛᱤᱱᱟᱹᱜ ᱮᱢ ᱯᱚᱭᱥᱟ? ᱢᱟᱨᱟᱝ᱾ ᱟᱫᱚ ᱵᱟᱢ ᱦᱟᱛᱟᱣᱟ? ᱟᱨ ᱯᱷᱟᱭᱱᱟᱞᱤ ᱦᱟᱴ ᱨᱮ ᱱᱚᱜᱼᱚᱭ ᱫᱟᱬᱟ ᱵᱟᱲᱟ ᱦᱩᱭᱱᱟ, ᱧᱮᱞ ᱠᱮᱫ ᱜᱮᱭᱟ ᱯᱮ᱾ ᱟᱨ ᱡᱟᱦᱟᱸ ᱟᱥᱟᱛᱮ ᱦᱮᱡ ᱦᱩᱭ ᱞᱮᱱᱟ ᱥᱟᱹᱲᱤ ᱦᱟᱛᱟᱣ ᱦᱩᱭᱩᱜᱼᱟ ᱢᱮᱱᱛᱮ, ᱰᱨᱮᱥ, ᱢᱮᱱᱫᱚ ᱰᱨᱮᱥ ᱥᱟᱹᱲᱤ, ᱚᱱᱟ ᱫᱚ ᱵᱟᱝ ᱜᱟᱱ ᱞᱮᱱᱟ, ᱦᱮᱸ ᱥᱮ᱾ ᱴᱷᱤᱠ ᱜᱮᱭᱟ, ᱱᱮᱠᱥᱴ ᱴᱟᱭᱤᱢ ᱧᱮᱞ ᱦᱩᱭᱩᱜᱼᱟ, ᱚᱠᱟ ᱪᱟᱞᱟᱣ ᱵᱟᱲᱟ ᱦᱩᱭᱩᱜᱼᱟ᱾ ᱢᱟᱨᱠᱮᱴ ᱪᱟᱵᱟ ᱟᱠᱟᱱᱟ, ᱦᱟᱛᱟᱣ ᱛᱮᱭᱟᱜ ᱦᱩᱭ ᱟᱠᱟᱱᱟ᱾ ᱛᱚᱵᱮ ᱠᱟᱹᱴᱤᱡ ᱱᱤᱛᱚᱜ ᱦᱟᱸᱜ ᱚᱱᱮ ᱜᱩᱯᱪᱩᱯ ᱫᱚᱠᱟᱱ ᱠᱟᱱᱟ ᱛᱚ, ᱱᱚᱜᱼᱚᱭ ᱥᱟᱢᱱᱮ ᱨᱮ ᱢᱮᱱᱟᱜᱼᱟ᱾ ᱱᱚᱰᱮ ᱜᱮ ᱡᱚᱢ ᱧᱚᱜ ᱦᱩᱭᱩᱜᱼᱟ ᱞᱟᱥᱴ ᱴᱟᱭᱤᱢ ᱨᱮ᱾ ᱜᱩᱯᱪᱩᱯ ᱡᱚᱢ ᱧᱚᱜ ᱠᱟᱛᱮ ᱟᱫᱚ ᱰᱟᱭᱨᱮᱠᱴ ᱚᱲᱟᱜ ᱪᱟᱞᱟᱜ ᱦᱩᱭᱩᱜᱼᱟ᱾ ᱫᱟᱜ ᱦᱚᱸ ᱦᱤᱡᱩᱜ ᱨᱮᱱᱟᱜ ᱥᱚᱢᱵᱷᱚᱵᱚᱱᱟ ᱵᱩᱡᱷᱟᱹᱜ ᱠᱟᱱᱟ, ᱱᱟᱥᱮ ᱱᱟᱥᱮ ᱨᱤᱢᱤᱞ ᱠᱚᱭ ᱧᱮᱞᱚᱜ ᱠᱟᱱᱟ, ᱢᱳᱥᱚᱢ ᱜᱚᱨᱚᱢ ᱤᱫᱤ ᱠᱟᱫᱟ᱾ ᱛᱚ ᱚᱱᱟ ᱠᱷᱟᱹᱛᱤᱨ ᱚᱲᱟᱜ ᱪᱟᱞᱟᱣ ᱦᱩᱭᱩᱜᱼᱟ᱾ ᱛᱚ ᱴᱷᱤᱠ ᱜᱮᱭᱟ, ᱱᱤᱛᱚᱜ ᱫᱚ ᱦᱟᱸᱜ ᱚᱲᱟᱜ ᱵᱚᱱ ᱪᱟᱞᱟᱜ ᱠᱟᱱᱟ᱾ ᱟᱨ ᱱᱤᱛᱚᱜ ᱫᱚ ᱦᱟᱴ ᱠᱷᱚᱱ ᱨᱩᱣᱟᱹᱲ ᱦᱩᱭ ᱠᱟᱱᱟ᱾ ᱟᱨ ᱱᱚᱰᱮ ᱯᱚᱦᱚᱞ ᱨᱮ ᱢᱮᱱᱟᱜ ᱞᱤᱧᱟ᱾ ᱟᱨ ᱚᱲᱟᱜ ᱪᱟᱞᱟᱣ ᱦᱩᱭᱩᱜ ᱠᱟᱱᱟ, ᱦᱟᱛᱟᱣ ᱦᱩᱭᱱᱟ᱾ ᱟᱨ ᱡᱟᱦᱟᱱᱟᱜ ᱫᱚᱨᱠᱟᱨ ᱞᱤᱧ ᱪᱟᱞᱟᱣ ᱞᱮᱱ ᱛᱟᱦᱮᱸᱫ, ᱚᱱᱟ ᱫᱚᱨᱠᱟᱨ ᱢᱟ ᱵᱟᱭ ᱜᱟᱱ ᱞᱮᱱ ᱛᱟᱹᱞᱤᱧᱟ, ᱧᱟᱢ ᱦᱚᱸ ᱵᱟᱹᱞᱤᱧ ᱧᱟᱢ ᱞᱮᱜᱼᱟ᱾ ᱟᱨ ᱜᱟᱯᱟ ᱞᱤᱧ ᱪᱟᱞᱟᱜᱼᱟ ᱵᱚᱦᱲᱟᱜᱩᱲᱟ, ᱧᱮᱞ ᱦᱩᱭᱩᱜᱼᱟ, ᱵᱚᱦᱲᱟᱜᱩᱲᱟ ᱨᱮᱫᱚ ᱧᱟᱢᱚᱜ ᱜᱮᱭᱟ᱾ ᱟᱨ ᱱᱚᱛᱮ ᱫᱚ ᱩᱲᱤᱥᱥᱟ ᱠᱟᱱᱟ ᱛᱚ, ᱚᱱᱟᱛᱮ ᱵᱟᱭ ᱧᱟᱢ ᱞᱮᱱᱟ, ᱡᱷᱟᱲᱠᱷᱚᱸᱰ ᱠᱷᱟᱱ ᱫᱚ ᱧᱟᱢ ᱠᱚᱜᱼᱟ᱾ ᱟᱨ ᱞᱟᱹᱭᱟᱫ ᱞᱤᱧ ᱛᱟᱦᱮᱸᱫ ᱠᱚ ᱠᱤ ᱧᱟᱢᱚᱜᱼᱟ ᱢᱮᱱᱛᱮ, ᱟᱫᱚ ᱵᱟᱭ ᱧᱟᱢ ᱞᱮᱱᱟ᱾ ᱟᱨ ᱤᱧ ᱫᱚ ᱪᱮᱫ ᱤᱧ ᱞᱟᱹᱭᱟ, ᱱᱩᱭ ᱢᱮᱰᱟᱢ ᱜᱮ ᱡᱚᱛᱚᱣᱟᱜ ᱮ ᱞᱟᱹᱭ ᱠᱮᱜᱼᱟ, ᱟᱫᱚ ᱪᱮᱫ ᱤᱧ ᱞᱟᱹᱭᱟ? ᱱᱚᱜᱼᱚ ᱱᱚᱝᱠᱟ ᱦᱟᱴ ᱢᱟ ᱪᱟᱞᱟᱣ ᱦᱩᱭ ᱞᱮᱱ ᱜᱮᱭᱟ, ᱥᱟᱨᱚᱥᱠᱚᱬᱟ ᱦᱟᱴ᱾ ᱟᱨ ᱡᱟᱦᱟᱸ ᱟᱥᱟᱛᱮ ᱪᱟᱞᱟᱣ ᱦᱩᱭ ᱞᱮᱱᱟ, 1 ᱞᱤᱴᱟᱨ ᱥᱩᱱᱩᱢ ᱫᱩᱞ ᱠᱟᱛᱮᱧ ᱪᱟᱞᱟᱣ ᱞᱮᱱᱟ, ᱯᱷᱚᱨᱚ ᱯᱚᱴᱚ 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 ᱵᱮᱠᱟᱨ ᱮᱱ ᱛᱤᱧᱟ ᱢᱮᱦᱱᱚᱛ, ᱦᱮᱸ ᱥᱮ᱾ ᱟᱫᱚ ᱥᱟᱹᱲᱤ ᱢᱟ ᱵᱟᱭ ᱧᱟᱢ ᱦᱩᱭ ᱞᱮᱱᱟ, ᱰᱨᱮᱥ ᱦᱟᱸᱜ, ᱰᱨᱮᱥ ᱥᱟᱹᱲᱤ᱾ ᱟᱫᱚ ᱢᱤᱫᱴᱟᱝ ᱵᱟᱯᱞᱟ ᱞᱟᱹᱜᱤᱫ ᱜᱤᱯᱷᱴ ᱜᱮ ᱦᱟᱛᱟᱣ ᱦᱩᱭᱱᱟ, ᱟᱹᱰᱤ ᱢᱟᱨᱟᱝ ᱡᱤᱱᱤᱥ ᱠᱟᱱᱟ᱾ ᱪᱮᱫᱟᱜ ᱥᱮ ᱦᱟᱸᱜ 24 ᱛᱟᱹᱨᱤᱠᱷ ᱠᱚ ᱞᱟᱹᱭ ᱠᱟᱫ ᱞᱮᱭᱟ ᱵᱟᱯᱞᱟ ᱚᱲᱟᱜ, ᱟᱫᱚ ᱜᱟᱛᱮ ᱚᱲᱟᱜ ᱠᱟᱱᱟ ᱛᱚ, ᱟᱫᱚ ᱚᱱᱟ ᱠᱷᱟᱹᱛᱤᱨ ᱜᱤᱯᱷᱴ ᱢᱤᱫᱴᱟᱝ ᱦᱟᱛᱟᱣ ᱦᱩᱭ ᱠᱟᱱᱟ᱾ ᱟᱫᱚ ᱴᱷᱤᱠ ᱜᱮᱭᱟ, ᱱᱤᱛᱚᱜ ᱫᱚ ᱦᱟᱸᱜ ᱟᱫᱚ ᱚᱲᱟᱜ ᱥᱮᱱ ᱜᱮ ᱪᱟᱞᱟᱣ ᱦᱩᱭᱩᱜᱼᱟ᱾ ᱟᱫᱚ ᱱᱚᱰᱮ ᱱᱚᱜᱼᱚᱭ ᱦᱟᱸᱜ ᱵᱮᱱᱟᱣ ᱦᱩᱭᱩᱜ ᱠᱟᱱᱟ ᱵᱷᱤᱰᱤᱭᱳ, ᱟᱨ ᱱᱚᱛᱮ ᱦᱚᱭ ᱫᱟᱜ ᱦᱚᱸ ᱫᱟᱨᱟᱭ ᱠᱟᱱᱟ ᱠᱩᱰᱟᱹᱢ ᱰᱷᱩᱥ ᱰᱷᱩᱥ, ᱦᱚᱭ ᱫᱟᱜ ᱦᱚᱸ ᱫᱟᱨᱟᱭ ᱠᱟᱱᱟ ᱠᱩᱰᱟᱹᱢ ᱰᱷᱩᱥ ᱰᱷᱩᱥ᱾ ᱟᱫᱚ ᱵᱟᱝ ᱞᱟᱹᱭᱚᱜᱚᱜᱼᱟ, ᱦᱚᱭ ᱫᱟᱜ ᱠᱚ ᱧᱟᱢ ᱞᱤᱧᱟ ᱰᱟᱦᱟᱨ ᱠᱚᱨᱮ, ᱚᱱᱟ ᱠᱷᱟᱹᱛᱤᱨ ᱡᱟᱹᱥᱛᱤ ᱵᱟᱝ ᱵᱤᱞᱚᱢ ᱠᱟᱛᱮ ᱚᱲᱟᱜ ᱜᱮ ᱪᱟᱞᱟᱣ ᱦᱩᱭ ᱞᱮᱱ ᱜᱮ᱾ ᱴᱷᱤᱠ ᱜᱮᱭᱟ ᱛᱚᱵᱮ ᱢᱟ, ᱟᱫᱚ ᱵᱚᱱ ᱪᱟᱞᱟᱣ ᱞᱮᱱ ᱜᱮ ᱚᱲᱟᱜ ᱜᱮ᱾ ᱦᱚᱭ ᱫᱟᱜ ᱦᱤᱡᱩᱜ ᱠᱟᱱᱟ, ᱟᱫᱚ ᱵᱟᱹᱞᱤᱧ ᱫᱮᱠᱷᱟᱣ ᱵᱟᱲᱟ ᱟᱯᱮ ᱛᱟᱞᱟ ᱰᱟᱦᱟᱨ ᱠᱚᱫᱚ᱾ ᱥᱟᱱᱟᱢ ᱠᱚ ᱛᱟᱦᱮᱱ ᱠᱟᱱᱟ ᱢᱩᱪᱟᱹᱫ ᱡᱚᱦᱟᱨ᱾